ᱠᱩᱲᱟᱹᱭ ᱧᱟᱢ ᱠᱟᱜᱼᱟ, ᱠᱩᱲᱟᱹᱭ᱾ ᱵᱟᱭ ᱟᱸᱡᱚᱢᱟ ᱠᱟᱛᱷᱟ᱾ ᱟᱨᱟᱢ ᱥᱮ ᱜᱮᱫ ᱢᱮ, ᱠᱟᱹᱴᱩᱵ ᱮᱢ ᱜᱮᱫ ᱮᱢᱟᱱᱟ, ᱵᱟᱠᱷᱟᱱ ᱠᱟᱹᱴᱩᱵ ᱠᱚ ᱜᱷᱟᱹᱲᱤᱡ᱾ ᱪᱮᱫ ᱛᱟᱢ ᱧᱩᱛᱩᱢ? ᱟᱢ ᱫᱚ ᱧᱮᱞ ᱴᱷᱤᱠᱟᱹ ᱠᱟᱜ ᱢᱮ᱾ ᱧᱩᱛᱩᱢ ᱛᱟᱢ ᱪᱮᱫ ᱵᱤᱴᱤ? ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱱᱚᱜᱼᱚᱭ ᱥᱮᱛᱟᱜ ᱥᱮᱛᱟᱜ ᱠᱷᱚᱱ ᱜᱮ ᱵᱞᱚᱜ ᱥᱴᱟᱨᱴ ᱦᱩᱭᱩᱜ ᱠᱟᱱᱟ ᱦᱟᱸᱜ᱾ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 5:30 ᱵᱟᱡᱮ᱾ ᱟᱨ ᱤᱧ ᱫᱚ ᱱᱚᱜᱼᱚᱭ ᱱᱤᱛᱚᱜ ᱜᱤᱧ ᱵᱮᱨᱮᱫ ᱟᱠᱟᱱ ᱛᱮ ᱱᱚᱜᱼᱚᱭ ᱨᱟᱪᱟ ᱥᱮᱫ ᱨᱮ ᱫᱩᱲᱩᱵ ᱦᱩᱭ ᱟᱠᱟᱱᱟ᱾ ᱟᱨ ᱵᱟᱹᱦᱩ ᱫᱚ ᱩᱛᱩ ᱯᱟᱸᱡᱟᱭ ᱪᱟᱞᱟᱣ ᱟᱠᱟᱱᱟ᱾ ᱛᱚ ᱛᱮᱦᱮᱧ ᱩᱛᱩ ᱵᱟᱹᱱᱩᱜ ᱛᱟᱞᱮᱭᱟ ᱦᱟᱸᱜ, ᱚᱱᱛᱮ ᱱᱩᱠᱩ ᱚᱲᱟᱜ ᱨᱮ ᱟᱲᱟᱜ ᱠᱚ ᱪᱟᱥ ᱟᱠᱟᱫᱼᱟ, ᱟᱫᱚ ᱚᱱᱟ ᱟᱲᱟᱜ ᱦᱟᱛᱟᱣ ᱜᱮ ᱦᱟᱸᱜ ᱪᱟᱞᱟᱣ ᱟᱠᱟᱱᱟᱭ᱾ ᱛᱮᱦᱮᱧ ᱫᱚ ᱠᱟᱲᱫᱤ ᱟᱲᱟᱜ ᱞᱮ ᱩᱛᱩᱭ ᱞᱟᱹᱜᱤᱫ ᱱᱟᱦᱟᱜ᱾ ᱥᱚᱸᱜᱮᱢ ᱦᱟᱛᱟᱣ ᱜᱚᱫ ᱠᱮᱭᱟ᱾ ᱛᱮᱦᱮᱧ ᱫᱚ ᱱᱚᱜᱼᱚᱭ ᱛᱟᱨᱟ ᱱᱚᱜᱼᱚ ᱱᱟ ᱟᱲᱟᱜ ᱞᱮ ᱩᱛᱩᱭ ᱞᱟᱹᱜᱤᱫ ᱱᱟᱦᱟᱜ᱾ ᱠᱟᱲᱫᱤ ᱟᱲᱟᱜ ᱫᱚ ᱟᱯᱮ ᱫᱚ ᱪᱮᱫ ᱯᱮ ᱞᱟᱹᱭᱟ? ᱠᱩᱞᱢᱤ ᱟᱲᱟᱜ ᱦᱚᱸᱠᱚ ᱞᱟᱹᱭ ᱜᱮᱭᱟ ᱥᱮ? ᱠᱩᱞᱢᱤ ᱟᱲᱟᱜ᱾ ᱠᱩᱞᱢᱤ ᱟᱲᱟᱜ, ᱠᱟᱲᱫᱤ ᱟᱲᱟᱜ᱾ ᱚᱢᱚᱨᱤ ᱟᱲᱟᱜ᱾ ᱦᱳᱭ, ᱚᱢᱚᱨᱤ ᱟᱲᱟᱜ᱾ ᱛᱤᱱᱟᱹᱜ ᱨᱮᱱᱟᱜ ᱱᱚᱣᱟ ᱫᱚ? 10 ᱴᱟᱠᱟ ᱨᱮᱱᱟᱜ ᱥᱮ 5 ᱴᱟᱠᱟ ᱨᱮᱱᱟᱜ? ᱵᱟᱹᱧ ᱵᱟᱰᱟᱭᱟ᱾ ᱵᱟᱨ ᱵᱤᱸᱰᱟᱹ ᱨᱮ ᱯᱩᱭᱥᱟᱹ ᱫᱚ ᱵᱟᱢ ᱮᱢ ᱠᱟᱜ ᱠᱚᱣᱟ? ᱟᱭᱳ ᱮᱢᱟ᱾ ᱚ, ᱯᱩᱭᱥᱟᱹ ᱫᱚ ᱟᱭᱳ ᱮᱢᱟ ᱵᱟᱝ? ᱟᱢ ᱫᱚ ᱠᱷᱟᱹᱞᱤ ᱟᱹᱜᱩ᱾ ᱟᱹᱜᱩ ᱠᱚ ᱞᱟᱹᱭ ᱟᱠᱟᱫ ᱢᱮᱭᱟ, ᱟᱹᱜᱩ ᱟᱠᱟᱫ᱾ ᱱᱚᱣᱟ ᱫᱷᱩᱲᱤ ᱠᱟᱱᱟ᱾ ᱱᱤᱛᱚᱜ ᱚᱱᱟ ᱥᱤᱛᱩᱝ ᱵᱟᱡᱟᱜ ᱠᱟᱱᱟ, ᱪᱟᱸᱫᱚ ᱛᱟᱨᱟᱥ᱾ ᱟᱨ ᱵᱤᱴᱤ ᱫᱚ ᱱᱚᱜᱼᱚᱭ ᱱᱤᱛᱚᱜ ᱮᱱᱟ ᱵᱮᱨᱮᱫ ᱠᱟᱱᱟ, ᱨᱟᱢᱯᱟ ᱨᱟᱢᱯᱩ ᱵᱮᱨᱮᱫ ᱠᱟᱛᱮ ᱦᱩᱛᱩᱢ ᱯᱷᱟᱨᱪᱟᱭᱮᱱᱟ ᱱᱤᱛᱚᱜ ᱜᱮ᱾ ᱦᱩᱛᱩᱢ ᱯᱷᱟᱨᱪᱟᱭᱮᱱᱟᱢ? ᱦᱮᱸ? ᱟᱨ ᱡᱟᱦᱟᱱᱟᱜ? ᱠᱮᱱᱰᱨᱚᱢ ᱠᱚ ᱦᱤᱡᱩᱜ ᱠᱟᱱᱟ᱾ ᱠᱮᱱᱰᱨᱚᱢ ᱠᱚ ᱦᱤᱡᱩᱜ ᱠᱟᱱᱟ? ᱩᱠᱩᱨ ᱠᱚ? ᱧᱟᱢ ᱞᱮᱫ ᱠᱚᱣᱟᱢ? ᱟᱨ ᱵᱚᱛᱚᱨ ᱟᱠᱚᱣᱟᱢ ᱠᱮᱱᱰᱨᱚᱢ? ᱱᱚᱰᱮ ᱡᱟᱦᱟᱱᱟᱜ ᱞᱟᱹᱭ ᱧᱚᱜ ᱢᱮ, ᱜᱟᱛᱮ ᱠᱚ ᱢᱮᱛᱟ ᱠᱚ ᱢᱮ, ᱟᱢᱨᱮᱱ ᱜᱟᱛᱮ ᱠᱚ᱾ ᱡᱟᱦᱟᱱᱟᱜ ᱜᱮ, ᱟᱢᱨᱮᱱ ᱜᱟᱛᱮ ᱠᱚ ᱢᱮᱛᱟ ᱠᱚ ᱢᱮ᱾ ᱵᱟᱢ ᱢᱮᱛᱟ ᱠᱚᱣᱟ? ᱟᱹᱰᱤ ᱫᱤᱱ ᱠᱷᱚᱱ ᱪᱮᱫ ᱦᱚᱸ ᱵᱟᱢ ᱢᱮᱛᱟ ᱟᱠᱟᱫ ᱠᱚᱣᱟ᱾ ᱢᱟ, ᱵᱟᱭ ᱞᱟᱹᱭᱟ ᱵᱤᱴᱤ ᱫᱚ᱾ ᱟᱭᱳ ᱫᱚ ᱱᱚᱜᱼᱚᱭ ᱥᱮᱛᱟᱜ ᱥᱮᱛᱟᱜ ᱱᱚᱛᱮ ᱨᱮ ᱠᱟᱹᱢᱤᱭᱮᱫᱼᱟᱭ᱾ ᱱᱚᱣᱟ ᱡᱚᱵᱽᱨᱟ ᱠᱚᱭ ᱦᱟᱹᱨ ᱵᱟᱲᱟᱭᱮᱫᱼᱟ᱾ ᱢᱟᱲᱟᱝ ᱞᱮ ᱥᱟᱯᱷᱟ ᱞᱮᱫ ᱜᱮ ᱛᱟᱦᱮᱱᱟ, ᱟᱨᱚ ᱫᱩᱥᱨᱟᱹ ᱱᱚᱣᱟ ᱪᱮᱛᱟᱱ ᱠᱷᱚᱱᱟᱜ ᱟᱨᱚ ᱧᱩᱨ ᱮᱱᱟ᱾ ᱱᱚᱜᱼᱚᱭ ᱫᱩᱥᱨᱟᱹ ᱞᱮ ᱤᱭᱟᱹ ᱠᱮᱜᱼᱟ, ᱟᱨᱚ ᱯᱚᱴᱚᱢ ᱠᱮᱜᱼᱟ ᱞᱮ᱾ ᱚᱱᱟ ᱡᱟᱦᱟᱸ ᱚᱲᱮᱡ ᱚᱲᱮᱡ ᱛᱤᱨᱯᱚᱞ ᱛᱮᱞᱮ ᱯᱚᱴᱚᱢ ᱞᱮᱫ ᱛᱟᱦᱮᱱᱟ, ᱚᱱᱟ ᱫᱚ ᱱᱚᱜᱼᱚᱭ ᱛᱚᱨᱟ ᱱᱚᱜᱼᱚ ᱱᱟ ᱠᱚ ᱜᱤᱰᱤ ᱵᱟᱲᱟᱭᱮᱫᱼᱟ, ᱥᱟᱯᱷᱟᱭᱮᱫᱼᱟ ᱟᱭᱳ ᱫᱚ᱾ ᱱᱚᱣᱟ ᱠᱚ ᱜᱚᱲᱚᱣᱟᱹᱧ ᱢᱮ᱾ ᱦᱮᱸ? ᱱᱚᱣᱟ ᱠᱚ ᱜᱚᱲᱚᱣᱟᱹᱧ ᱢᱮ, ᱠᱟᱴ ᱠᱚ ᱤᱫᱤ ᱢᱮ᱾ ᱤᱧ ᱤᱫᱤᱭᱟ? ᱦᱳᱭ, ᱚᱱᱛᱮ ᱤᱫᱤ ᱠᱟᱜ ᱢᱮ᱾ ᱦᱳᱭ᱾ ᱟᱨ ᱦᱚᱞᱟ ᱫᱚ ᱯᱩᱨᱟᱹ ᱟᱞᱮ ᱥᱮᱱ ᱟᱹᱰᱤ ᱥᱚᱠᱛᱚᱭ ᱫᱟᱜ ᱠᱮᱜᱼᱟ᱾ ᱦᱚᱞᱟ ᱤᱱᱠᱟᱹ 12 ᱵᱟᱡᱮ ᱠᱷᱚᱱᱟᱜ ᱯᱩᱨᱟᱹ 3-4 ᱵᱟᱡᱮ ᱫᱷᱟᱹᱨᱤᱡ ᱫᱟᱜ ᱟᱠᱟᱜᱼᱟᱭ᱾ ᱟᱨ ᱟᱞᱮᱭᱟᱜ ᱡᱟᱦᱟᱸ ᱨᱩᱢ ᱢᱮᱱᱟᱜᱼᱟ ᱥᱮ, ᱯᱩᱨᱟᱹ ᱨᱩᱢ ᱨᱮ ᱯᱩᱨᱟᱹ ᱫᱟᱜ ᱵᱚᱞᱚᱭᱮᱱᱟ, ᱟᱹᱰᱤ ᱯᱩᱨᱟᱹ ᱛᱚᱸᱵᱟ ᱩᱛᱟᱹᱨ ᱮᱱᱟ ᱫᱟᱜ ᱠᱚ᱾ ᱛᱚ ᱵᱟᱹᱞᱴᱤᱱ ᱠᱚᱞᱮ ᱟᱛᱟᱝ ᱵᱟᱲᱟᱭᱮᱫ ᱜᱮ ᱛᱟᱦᱮᱱᱟ, ᱟᱫᱚ ᱵᱟᱹᱞᱴᱤᱱ ᱟᱛᱟᱝ ᱛᱮ ᱛᱷᱚᱲᱤ ᱟᱴᱠᱟᱜᱼᱟ᱾ ᱟᱨ ᱚᱱᱟ ᱪᱷᱟᱸᱫᱽ ᱠᱷᱚᱱᱟᱜ ᱯᱩᱨᱟᱹ ᱡᱚᱨᱚ ᱟᱬᱜᱚᱭᱮᱱᱟ᱾ ᱱᱚᱣᱟ ᱢᱟ ᱚᱲᱮᱡ ᱚᱲᱮᱡ ᱛᱤᱨᱯᱚᱞ ᱛᱮ ᱢᱟᱲᱟᱝ ᱢᱟᱞᱮ ᱫᱟᱯᱟᱞ ᱞᱮᱫ ᱛᱟᱦᱮᱱᱟ, ᱟᱨ ᱫᱩᱥᱨᱟᱹ ᱨᱮᱱᱟᱜ ᱛᱤᱨᱯᱚᱞ ᱛᱮ ᱟᱫᱚ ᱯᱚᱴᱚᱢ ᱠᱮᱜᱼᱟ ᱞᱮ ᱵᱮᱥ ᱫᱷᱟᱨᱟ᱾ ᱟᱨ ᱯᱚᱴᱚᱢ ᱠᱟᱛᱮᱫ ᱫᱚ ᱫᱩᱥᱨᱟᱹ ᱫᱚ ᱵᱟᱭ ᱫᱟᱜ ᱟᱠᱟᱱᱟ, ᱫᱟᱜ ᱪᱟᱵᱟᱭᱮᱱᱟ ᱤᱱᱟᱹ ᱯᱚᱨᱮ ᱞᱮ ᱯᱚᱴᱚᱢ ᱠᱟᱜᱼᱟ, ᱢᱟᱲᱟᱝ ᱫᱚ ᱵᱟᱞᱮ ᱯᱚᱴᱚᱢ ᱟᱠᱟᱫ ᱛᱟᱦᱮᱱᱟ᱾ ᱟᱨ ᱫᱟᱜ ᱡᱚᱠᱷᱚᱱ ᱪᱟᱵᱟᱭᱮᱱᱟ ᱟᱫᱚ ᱚᱱᱟ ᱵᱮᱥ ᱛᱤᱨᱯᱚᱞ ᱛᱮᱞᱮ ᱯᱚᱴᱚᱢ ᱠᱮᱜᱼᱟ᱾ ᱱᱚᱣᱟ ᱠᱟᱴ ᱠᱚ ᱤᱧ ᱦᱟᱱᱛᱮᱧ ᱤᱫᱤ ᱠᱟᱜᱼᱟ, ᱱᱚᱰᱮ ᱫᱚ ᱥᱟᱦᱟ ᱠᱟᱜ ᱦᱩᱭᱩᱜᱼᱟ, ᱱᱚᱰᱮ ᱫᱚ ᱵᱟᱝ ᱫᱚᱦᱚ ᱦᱩᱭᱩᱜᱼᱟ, ᱦᱟᱱᱛᱮ ᱨᱮ ᱫᱚᱦᱚ ᱦᱩᱭᱩᱜᱼᱟ, ᱱᱚᱰᱮ ᱫᱚ ᱯᱷᱟᱫᱟ ᱧᱚᱜ ᱫᱚᱦᱚ ᱠᱟᱜ ᱦᱩᱭᱩᱜᱼᱟ᱾ ᱟᱨ ᱚᱲᱟᱜ ᱫᱚ ᱦᱟᱸᱜ ᱛᱤᱥ ᱞᱮ ᱵᱮᱱᱟᱣᱮᱫᱼᱟ ᱦᱟᱸᱜ, ᱛᱮᱦᱮᱧ ᱠᱷᱚᱱ ᱯᱟᱞᱮ ᱥᱮ ᱜᱟᱯᱟ ᱠᱷᱚᱱ᱾ ᱟᱨ ᱴᱷᱤᱠ ᱜᱮᱭᱟ, ᱱᱤᱛᱚᱜ ᱱᱚᱣᱟ ᱥᱟᱯᱷᱟ ᱦᱩᱭ ᱞᱮᱱ ᱜᱮ, ᱦᱟᱱᱛᱮ ᱤᱫᱤ ᱦᱩᱭ ᱞᱮᱱ ᱜᱮ᱾ ᱚᱠᱟᱨᱤᱧ ᱫᱚᱦᱚᱭᱟ? ᱱᱚᱰᱮ᱾ ᱪᱟᱵᱟ ᱜᱚᱫ ᱠᱟᱜ ᱱᱟᱹᱧ᱾ ᱪᱮᱫ ᱤᱰᱞᱤ ᱯᱷᱟᱛᱟᱜ ᱫᱮ ᱥᱮᱛᱟᱜ ᱨᱮ ᱵᱤᱴᱤ ᱫᱚ? ᱟᱢ ᱫᱚ ᱮᱠᱞᱟ ᱜᱮᱢ ᱡᱚᱢᱟ ᱵᱤᱴᱤ? ᱤᱧ ᱪᱮᱫ ᱤᱧ ᱡᱚᱢᱟ ᱦᱳᱭ? ᱪᱮᱫ ᱮᱢ ᱪᱤᱠᱟᱹᱭᱮᱫᱼᱟ ᱟᱢ? ᱟᱹᱰᱤ ᱪᱮᱦᱨᱟᱢ ᱧᱮᱞᱚᱜ ᱠᱟᱱ ᱫᱚ ᱛᱮᱦᱮᱧ ᱢᱟ᱾ ᱚᱠᱚᱭ ᱱᱟᱹᱠᱤᱡ ᱠᱮᱫ ᱢᱮ ᱩᱱᱟᱹᱜ ᱪᱮᱦᱨᱟ? ᱢᱟᱥᱮ ᱢᱟᱥᱮ ᱫᱮᱠᱷᱟᱣᱟᱹᱧ ᱢᱮ ᱱᱚᱛᱮ ᱛᱟᱭᱚᱢ ᱥᱮᱱ᱾ ᱫᱮᱨᱮᱧ ᱞᱮᱠᱟ ᱧᱮᱞᱚᱜ ᱠᱟᱱ ᱛᱟᱢᱟ᱾ ᱱᱚᱣᱟ ᱫᱚ ᱫᱮᱨᱮᱧ ᱠᱟᱱ ᱛᱟᱢᱟ᱾ ᱫᱮᱨᱮᱧ᱾ ᱦᱮᱸ, ᱫᱮᱨᱮᱧ ᱞᱮᱠᱟ ᱧᱮᱞᱚᱜ ᱠᱟᱱᱟ᱾ ᱦᱟᱱᱮ ᱤᱰᱞᱤ ᱠᱚ ᱦᱟᱛᱟᱣ ᱢᱮ ᱫᱚ᱾ ᱦᱟᱱᱮ ᱟᱭᱳ ᱡᱚᱢᱮᱫ ᱛᱟᱢᱟ, ᱧᱮᱞ ᱢᱮ᱾ ᱫᱮᱨᱮᱧ ᱞᱮᱠᱟ ᱧᱮᱞᱚᱜ ᱠᱟᱱᱟ᱾ ᱟᱢ ᱫᱚ ᱟᱲᱟᱜ ᱫᱚ ᱛᱤᱨᱮᱢ ᱩᱛᱩᱭᱟ? ᱫᱟᱠᱟ ᱠᱚ ᱨᱮᱸᱜᱮᱡ ᱠᱟᱱᱟ᱾ ᱫᱟᱠᱟ ᱨᱮᱸᱜᱮᱡ ᱠᱟᱱᱟ ᱥᱟᱹᱨᱤ᱾ ᱦᱳᱭ᱾ ᱛᱮᱦᱮᱧ ᱫᱚ ᱫᱟᱠᱟ ᱨᱮᱸᱜᱮᱡ ᱠᱟᱱᱟ᱾ ᱟᱫᱚ ᱦᱚᱞᱟ ᱨᱩᱴᱤ ᱡᱚᱢ ᱠᱟᱱᱟ᱾ ᱫᱟᱠᱟ ᱯᱩᱨᱟᱹ ᱨᱮᱸᱜᱮᱡ ᱤᱧ ᱠᱟᱱᱟ ᱛᱮᱦᱮᱧ ᱫᱚ ᱥᱮᱛᱟᱜ ᱠᱷᱚᱱᱟᱜ ᱜᱮ᱾ ᱛᱚ ᱦᱚᱞᱟ ᱫᱚ ᱟᱹᱭᱩᱵ ᱥᱚᱢᱚᱭ ᱫᱚ ᱨᱩᱴᱤ ᱞᱮᱫ ᱛᱟᱦᱮᱱᱟᱞᱮ, ᱛᱚ ᱨᱩᱴᱤ ᱯᱩᱱᱭᱟᱹ ᱥᱮ ᱢᱚᱬᱮ ᱜᱚᱴᱟᱝ ᱤᱧ ᱡᱚᱢ ᱞᱮᱫ ᱛᱟᱦᱮᱱᱟ᱾ ᱟᱨ ᱛᱮᱦᱮᱧ ᱟᱨᱚ ᱥᱮᱛᱟᱜ ᱠᱷᱚᱱ ᱜᱮ ᱯᱩᱨᱟᱹ ᱨᱮᱸᱜᱮᱡ ᱠᱟᱱᱟ, ᱟᱹᱰᱤ ᱴᱟᱴᱠᱟ᱾ ᱛᱤᱱᱟᱹᱜ? ᱟᱢ ᱜᱮ ᱛᱤᱱᱟᱹᱜ ᱮᱢ ᱮᱢ ᱠᱟᱜ, ᱤᱧ ᱫᱚ ᱵᱟᱹᱧ ᱞᱮᱠᱷᱟ ᱟᱠᱟᱫ ᱛᱟᱦᱮᱱᱟ᱾ ᱦᱳᱭ, ᱛᱚ ᱤᱧᱤᱧ ᱴᱷᱤᱠᱟᱹᱭᱮᱫᱼᱟ, ᱯᱩᱱᱭᱟᱹ ᱥᱮ ᱢᱚᱬᱮ ᱜᱚᱴᱟᱝ ᱤᱧ ᱡᱚᱢ ᱟᱠᱟᱫ ᱞᱮᱠᱟᱧ ᱴᱷᱤᱠᱟᱹᱭᱮᱫᱼᱟ᱾ ᱯᱷᱟᱥᱴ ᱢᱚᱬᱮ ᱜᱚᱴᱮᱡ ᱤᱧ ᱮᱢᱟᱜ ᱢᱮ, ᱯᱟᱸᱪᱴᱤᱧ ᱮᱢᱟᱜ ᱢᱮ, ᱯᱟᱸᱪᱴᱤ ᱯᱩᱨᱟᱹ ᱵᱟᱨᱭᱟ ᱟᱨᱦᱚᱸ ᱠᱤᱨᱤᱧ ᱫᱚ᱾ ᱥᱟᱛᱴᱤ ᱦᱩᱭᱱᱟ ᱛᱚᱵᱮ᱾ ᱟᱨ ᱛᱮᱦᱮᱧ ᱫᱚ ᱯᱩᱨᱟᱹ ᱪᱟᱨ ᱴᱷᱚ ᱡᱚᱢᱟ᱾ ᱟᱢ ᱫᱚ ᱪᱟᱨ ᱴᱷᱚ᱾ ᱟᱫᱚ ᱟᱢ ᱫᱚ ᱤᱱᱟᱹᱜ ᱜᱮᱢ ᱡᱚᱢ ᱫᱟᱲᱮᱭᱟᱜᱼᱟ᱾ ᱟᱨ ᱛᱮᱦᱮᱧ ᱫᱚ ᱯᱩᱨᱟᱹ ᱥᱮᱛᱟᱜ ᱠᱷᱚᱱᱟᱜ ᱫᱟᱠᱟ ᱨᱮᱸᱜᱮᱡ ᱠᱟᱱᱟ, ᱟᱹᱰᱤ ᱴᱟᱴᱠᱟ᱾ ᱦᱚᱞᱟ ᱢᱟᱫᱷᱮᱨ ᱫᱚ ᱚᱱᱟ ᱵᱟᱭ ᱨᱮᱸᱜᱮᱡ ᱠᱟᱱᱟ, ᱛᱮᱦᱮᱧ ᱫᱚ ᱯᱩᱨᱟᱹ ᱟᱹᱰᱤ ᱴᱟᱴᱠᱟ ᱨᱮᱸᱜᱮᱡ ᱠᱟᱱᱟ᱾ ᱟᱫᱚ ᱦᱚᱞᱟ ᱢᱟᱫᱷᱮᱨ ᱫᱚ ᱨᱩᱴᱤ ᱵᱟᱢ ᱡᱚᱢ ᱠᱟᱜᱼᱟ? ᱦᱚᱞᱟ ᱢᱟᱫᱷᱮᱨ ᱢᱟ ᱫᱟᱠᱟ ᱡᱚᱢ ᱠᱟᱱ ᱛᱟᱦᱮᱱᱟ, ᱟᱫᱚ ᱨᱩᱴᱤ ᱡᱚᱢ ᱛᱮᱫᱚ ᱯᱟᱞᱮ ᱩᱱᱟᱹᱜ ᱜᱷᱟᱹᱲᱤᱡ ᱫᱚ ᱵᱟᱭ ᱛᱟᱦᱮᱸ ᱠᱟᱱᱟ᱾ ᱟᱨ ᱨᱩᱴᱤ ᱡᱚᱢ ᱢᱟ ᱟᱞᱮ ᱢᱟ ᱵᱟᱞᱮ ᱡᱚᱢ ᱵᱟᱲᱟᱭᱟ, ᱡᱟᱦᱟᱸ ᱛᱤᱥ ᱠᱚᱨᱮ ᱜᱮ ᱨᱩᱴᱤ ᱡᱚᱢ᱾ ᱦᱚᱞᱟ ᱫᱚ ᱠᱟᱹᱴᱤᱡ ᱡᱤᱞ ᱞᱮ ᱟᱹᱜᱩ ᱞᱮᱫ ᱛᱟᱦᱮᱱᱟ᱾ ᱱᱚᱛᱮ ᱨᱮ ᱵᱨᱟᱥᱚᱜ ᱟᱨ ᱡᱤᱞ ᱥᱟᱞᱟᱜ ᱨᱩᱴᱤ ᱡᱚᱢ ᱞᱚᱜᱚᱱ ᱞᱚᱜᱚᱱ ᱵᱨᱟᱥᱚᱜ ᱢᱮ, ᱦᱟᱱᱛᱮ ᱨᱮ ᱫᱟᱜ ᱵᱟᱹᱱᱩᱜᱼᱟ᱾ ᱦᱚᱞᱟ ᱫᱚ ᱨᱩᱴᱤ ᱞᱮ ᱡᱚᱢ ᱠᱮᱜᱼᱟ, ᱵᱟᱠᱷᱟᱱ ᱫᱚ ᱟᱞᱮ ᱫᱚ ᱡᱟᱦᱟᱸ ᱛᱤᱥ ᱠᱚᱨᱮ ᱜᱮ ᱨᱩᱴᱤ ᱞᱮ ᱡᱚᱢᱟ, ᱢᱤᱫ ᱪᱟᱸᱫᱚ ᱜᱟᱱ ᱨᱮ ᱢᱤᱫ ᱫᱷᱟᱣ ᱜᱟᱱ ᱜᱮ᱾ ᱟᱨ ᱴᱷᱤᱠ ᱜᱮᱭᱟ, ᱡᱩᱫᱤ ᱦᱚᱞᱟᱱᱟᱜ ᱨᱩᱴᱤ ᱠᱚ ᱥᱟᱨᱮᱡ ᱟᱠᱟᱱ ᱠᱷᱟᱱ ᱱᱤᱛᱚᱜ ᱡᱚᱢ ᱦᱩᱭᱩᱜᱼᱟ ᱵᱟᱨᱭᱟ ᱜᱟᱱ ᱞᱚᱜᱚᱱ ᱫᱷᱟᱨᱟ᱾ ᱵᱨᱟᱥ ᱫᱚ ᱟᱹᱣᱨᱤᱧ ᱵᱨᱟᱥᱟ, ᱱᱤᱛᱚᱜ ᱵᱨᱟᱥ ᱦᱩᱭᱩᱜᱼᱟ᱾ ᱵᱟᱹᱦᱩ ᱫᱚ ᱵᱟᱹᱧ ᱛᱟᱺᱜᱤᱭᱟ ᱛᱮᱦᱮᱧ ᱫᱚ ᱵᱨᱟᱥ ᱫᱚ, ᱮᱠᱞᱟ ᱜᱤᱧ ᱵᱨᱟᱥᱟ᱾ ᱴᱷᱤᱠ ᱜᱮᱭᱟ᱾ ᱟᱲᱟᱜ ᱢᱟ ᱟᱹᱰᱤ ᱰᱷᱮᱨ ᱫᱚ, ᱟᱨ ᱯᱩᱱ ᱦᱚᱲ ᱜᱮᱭᱟᱵᱚᱱ ᱥᱮ ᱢᱚᱬᱮ ᱦᱚᱲ ᱜᱮᱭᱟᱵᱚᱱ, ᱩᱱᱟᱹᱜ ᱰᱷᱮᱨ ᱟᱲᱟᱜ ᱵᱚᱱ ᱡᱚᱢ ᱪᱟᱵᱟ ᱰᱷᱮᱨ ᱧᱮᱞᱚᱜ ᱠᱟᱱᱟ, ᱠᱟᱹᱡ ᱪᱩᱞᱩᱝ ᱤᱥᱤᱱᱚᱜᱼᱟ᱾ ᱛᱤᱱᱟᱹᱜ ᱰᱷᱮᱨ ᱤᱥᱤᱱᱚᱜᱼᱟ? ᱠᱟᱹᱡ ᱪᱩᱞᱩᱝ ᱜᱮ᱾ ᱢᱤᱫ ᱪᱩᱯᱩᱫ ᱜᱟᱱ? ᱢᱤᱫ ᱪᱩᱯᱩᱫ ᱩᱛᱟᱹᱨ ᱫᱚ ᱵᱟᱝ᱾ ᱛᱚᱵᱮ? ᱠᱟᱹᱡ ᱫᱚ ᱰᱷᱮᱨ ᱧᱚᱜ ᱜᱮ᱾ ᱟᱨᱟᱢ ᱥᱮ ᱜᱮᱫ ᱢᱮ, ᱠᱟᱹᱴᱩᱵ ᱨᱮᱢ ᱜᱮᱫ ᱮᱢᱟᱱᱟ ᱵᱟᱠᱷᱟᱱ, ᱵᱟᱠᱷᱟᱱ ᱠᱟᱹᱴᱩᱵ ᱠᱚ ᱜᱷᱟᱹᱲᱤᱡ ᱢᱟᱭᱟᱝ ᱠᱚ ᱞᱟᱴᱷᱟ ᱜᱚᱫᱚᱜᱼᱟ ᱵᱟᱠᱷᱟᱱ ᱤᱭᱟᱹ ᱨᱮ, ᱟᱲᱟᱜ ᱨᱮ᱾ ᱤᱱᱟᱹ ᱜᱮ ᱥᱤᱵᱤᱞ ᱧᱚᱜᱚᱜᱼᱟ᱾ ᱦᱳᱭ᱾ ᱪᱤᱠᱟᱹᱛᱮ ᱥᱤᱵᱤᱞᱟ ᱢᱟᱭᱟᱝ ᱞᱟᱴᱷᱟ ᱞᱮᱠᱷᱟᱱ? ᱚᱱᱮ ᱤᱭᱟᱹ ᱪᱮᱫ ᱤᱭᱟᱹ ᱠᱟᱹᱦᱱᱤᱢ ᱩᱭᱦᱟᱹᱨᱮᱫᱼᱟ ᱥᱮ ᱪᱮᱫ? ᱩᱱᱫᱤᱱᱟᱜ ᱚᱱᱟ ᱥᱮᱫᱟᱭ ᱠᱟᱹᱦᱱᱤ᱾ ᱚᱱᱟ ᱟᱲᱟᱜ ᱜᱮᱫ ᱥᱚᱢᱚᱭ ᱠᱟᱹᱴᱩᱵ ᱨᱮ ᱜᱮᱫᱚᱜ ᱟᱭ, ᱟᱫᱚ ᱤᱭᱟᱹ ᱢᱟᱭᱟᱝ ᱠᱤᱱ ᱡᱚᱢᱟ ᱵᱟ, ᱟᱡ ᱛᱮᱧᱟᱝ ᱛᱟᱹᱠᱤᱱ ᱥᱮ ᱪᱮᱫ ᱞᱮᱠᱟ ᱚᱱᱟ ᱢᱤᱫᱴᱤᱡ ᱠᱟᱹᱦᱱᱤ ᱢᱮᱱᱟᱜᱼᱟ᱾ ᱦᱳᱭ, ᱟᱡ ᱫᱚ ᱛᱮᱧᱟᱝ ᱛᱚ ᱚᱲᱟᱜ ᱠᱤᱱ ᱦᱮᱡ ᱠᱚᱜ ᱫᱚ ᱩᱱᱤ ᱫᱚ᱾ ᱛᱚᱵᱮ? ᱤᱭᱟᱹ ᱪᱮᱫ? ᱠᱚ ᱞᱟᱹᱭᱟ? ᱵᱚᱭᱦᱟ ᱠᱚ ᱡᱚᱢ ᱛᱟᱭᱟ᱾ ᱵᱚᱭᱦᱟ ᱛᱷᱚᱲᱤ, ᱚᱱᱟ ᱫᱚ ᱮᱴᱟᱜᱟᱜ ᱮᱢ ᱞᱟᱹᱭᱟ, ᱚᱱᱟ ᱥᱟᱛ ᱵᱚᱭᱦᱟ ᱮᱢ ᱞᱟᱹᱭᱟ᱾ ᱦᱳᱭ, ᱥᱟᱛ ᱵᱚᱭᱦᱟ᱾ ᱚᱱᱟ ᱫᱚ ᱵᱟᱝᱟ, ᱱᱚᱣᱟ ᱫᱚ ᱮᱴᱟᱜ ᱠᱟᱹᱦᱱᱤ ᱛᱟᱦᱮᱱᱟ᱾ ᱩᱱᱤ ᱫᱚ ᱟᱡ ᱫᱟᱹᱭ ᱛᱮᱧᱟᱝ ᱥᱟᱛ ᱵᱚᱭᱦᱟ᱾ ᱦᱚᱸ, ᱤᱧ ᱫᱚ ᱮᱴᱟᱜ ᱠᱟᱹᱦᱱᱤᱧ ᱵᱟᱲᱟᱭᱟ᱾ ᱟᱢ ᱦᱚᱸ ᱛᱚᱵᱮ ᱡᱚᱢᱤᱧ ᱢᱮ᱾ ᱦᱳᱭ, ᱢᱟᱱᱮ ᱟᱡ ᱫᱟᱹᱭ ᱛᱮᱧᱟᱝ ᱛᱟᱠᱚ ᱚᱲᱟᱜ ᱮ ᱦᱮᱡ ᱠᱚᱜᱼᱟᱭ, ᱟᱫᱚ ᱟᱲᱟᱜ ᱜᱮᱫ ᱠᱤᱱ ᱵᱷᱮᱡᱟ ᱠᱟᱭᱟ᱾ ᱚᱠᱚᱭ ᱵᱷᱮᱡᱟᱭᱟ? ᱚᱠᱚᱭ ᱪᱚ, ᱚᱱᱟ ᱫᱚ ᱵᱟᱹᱧ ᱵᱟᱲᱟᱭᱟ᱾ ᱟᱨ ᱛᱚᱵᱮ ᱚᱠᱚᱭ ᱟᱡ ᱫᱟᱹᱭ ᱛᱮᱧᱟᱝ ᱛᱟᱠᱚ ᱚᱲᱟᱜ ᱦᱮᱡ ᱠᱚᱜᱼᱟ? ᱦᱳᱭᱛᱳ ᱚᱱᱠᱟᱧ ᱠᱟᱹᱦᱱᱤᱧ ᱵᱟᱲᱟᱭᱟ, ᱵᱟᱵᱟ ᱩᱱᱫᱤᱱᱮ ᱞᱟᱹᱭᱟᱫ ᱛᱟᱦᱮᱸᱫ, ᱟᱫᱚ ᱵᱟᱹᱧ ᱩᱭᱦᱟᱹᱨᱮᱫᱼᱟ, ᱦᱤᱲᱤᱧ ᱟᱠᱟᱫ ᱛᱟᱦᱮᱱᱟᱹᱧ᱾ ᱦᱚᱸ, ᱴᱷᱤᱠ ᱜᱮᱭᱟ, ᱚᱱᱟ ᱫᱚ ᱡᱟᱦᱟᱸᱭᱮᱱ ᱜᱮ ᱚᱱᱟ ᱠᱟᱹᱦᱱᱤ ᱫᱚ᱾ ᱟᱫᱚ ᱚᱱᱟᱧ ᱩᱭᱦᱟᱹᱨ ᱠᱮᱜᱼᱟ, ᱞᱟᱹᱭᱟᱫ ᱢᱤᱭᱟᱹᱧ᱾ ᱟᱨ ᱱᱚᱜᱼᱚᱭ ᱛᱟᱨᱮ ᱟᱞᱮᱭᱟᱜ ᱨᱩᱢ ᱨᱮᱱᱟᱜ ᱦᱟᱞᱚᱛ ᱱᱚᱜᱼᱚ ᱱᱚᱝᱠᱟ ᱦᱩᱭ ᱟᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱦᱚᱞᱟ ᱯᱩᱨᱟᱹᱭ ᱫᱟᱜ ᱠᱮᱜᱼᱟ, ᱱᱚᱝᱠᱟᱛᱮ ᱯᱩᱨᱟᱹ ᱫᱟᱜ ᱡᱚᱨᱚᱭᱮᱱᱟ, ᱯᱩᱨᱟᱹ ᱱᱚᱣᱟ ᱠᱚᱨᱮ ᱵᱟᱹᱞᱴᱤᱱ ᱠᱚᱞᱮ ᱟᱛᱟᱝ ᱞᱮᱫ ᱛᱟᱦᱮᱱᱟ, ᱯᱩᱨᱟᱹ ᱱᱚᱜᱼᱚᱭ ᱱᱚᱣᱟ ᱠᱚᱨᱮ ᱞᱚᱥᱚᱫ ᱪᱟᱵᱟᱭᱮᱱᱟ᱾ ᱟᱨ ᱱᱚᱜᱼᱚᱭ ᱠᱟᱸᱛ ᱠᱚ ᱯᱩᱨᱟᱹ ᱞᱟᱸᱫᱩᱲ ᱧᱩᱨ ᱮᱱᱟ, ᱚᱱᱮ ᱯᱩᱨᱟᱹ ᱯᱷᱩᱞᱟᱹᱣ ᱯᱷᱩᱞᱟᱹᱣ ᱮᱱᱟ, ᱯᱚᱥᱟᱜ ᱮᱱᱟ, ᱛᱚ ᱵᱮᱨᱵᱟᱫ ᱪᱟᱵᱟᱭᱮᱱᱟ ᱚᱲᱟᱜ ᱠᱚ ᱛᱟᱞᱮ᱾ ᱟᱨ ᱱᱚᱣᱟ ᱫᱷᱟᱨᱮ ᱦᱚᱸ ᱯᱩᱨᱟᱹ ᱛᱚ ᱱᱤᱛᱚᱜ ᱫᱚ ᱚᱱᱠᱟ ᱵᱟᱭ ᱴᱷᱤᱠᱟᱹᱜ ᱠᱟᱱᱟ, ᱢᱮᱱᱠᱷᱟᱱ ᱦᱚᱞᱟ ᱫᱚ ᱯᱩᱨᱟᱹ ᱱᱚᱣᱟ ᱠᱟᱸᱛ ᱠᱚᱫᱚ ᱯᱩᱨᱟᱹ ᱞᱚᱦᱚᱫ ᱪᱟᱵᱟ ᱞᱮᱱᱟ᱾ ᱱᱚᱝᱠᱟᱛᱮ ᱯᱩᱨᱟᱹ ᱫᱟᱜ ᱞᱤᱸᱜᱤ ᱟᱬᱜᱚ ᱞᱮᱱᱟ, ᱱᱚᱝᱠᱟᱛᱮ ᱞᱤᱸᱜᱤ ᱟᱬᱜᱚ ᱞᱮᱱᱟ᱾ ᱟᱨ ᱯᱟᱞᱚᱝ ᱠᱚᱫᱚ ᱱᱚᱰᱮᱱᱟᱜ ᱥᱟᱢᱟᱱ ᱠᱚᱫᱚ ᱡᱚᱛᱚ ᱱᱚᱛᱮ ᱞᱮ ᱥᱟᱦᱟ ᱠᱮᱜᱼᱟ, ᱢᱤᱫ ᱥᱟᱭᱤᱰ ᱠᱮᱫ ᱞᱮ, ᱟᱫᱚ ᱚᱱᱟ ᱠᱷᱟᱹᱛᱤᱨ ᱜᱮ᱾ ᱟᱨ ᱵᱟᱠᱷᱟᱱ ᱯᱩᱨᱟᱹ ᱱᱚᱣᱟ ᱠᱚᱦᱚᱸ ᱞᱚᱦᱚᱫ ᱜᱚᱫ ᱞᱮᱱᱟ, ᱱᱚᱣᱟ ᱫᱷᱟᱨᱮ ᱫᱚ ᱯᱩᱨᱟᱹ ᱢᱟᱲᱟᱝ ᱫᱚ ᱵᱟᱞᱮ ᱴᱷᱤᱠᱟᱹ ᱟᱠᱟᱫ ᱛᱟᱦᱮᱱᱟ, ᱱᱚᱣᱟ ᱫᱷᱟᱨᱮ ᱫᱚ ᱯᱩᱨᱟᱹ ᱫᱟᱜ ᱡᱚᱨᱚ ᱟᱠᱟᱱ ᱛᱟᱦᱮᱱᱟ, ᱱᱚᱣᱟ ᱵᱷᱤᱛ ᱫᱷᱟᱨᱮ ᱨᱮ ᱛᱟᱦᱮᱸ ᱞᱮᱱᱟ ᱥᱮ᱾ ᱟᱫᱚ ᱡᱚᱠᱷᱚᱱ ᱞᱮ ᱴᱷᱤᱠᱟᱹ ᱠᱮᱜᱼᱟ, ᱞᱚᱜᱚᱱ ᱞᱚᱜᱚᱱ ᱚᱪᱚᱜ ᱜᱚᱫ ᱠᱮᱜᱼᱟ ᱞᱮ᱾ ᱟᱫᱚ ᱱᱚᱰᱮ ᱜᱮᱞᱮ ᱡᱟᱹᱯᱤᱫᱮᱜᱼᱟ, ᱱᱚᱣᱟ ᱥᱟᱭᱤᱰ ᱨᱮᱜᱮ᱾ ᱟᱨ ᱩᱱ ᱥᱚᱢᱚᱭ ᱫᱚ ᱯᱩᱨᱟᱹ ᱫᱚᱢᱮ ᱰᱷᱟᱭ ᱰᱷᱩᱭᱮᱫ ᱛᱟᱦᱮᱱᱟᱭ ᱥᱮ, ᱵᱷᱤᱰᱤᱭᱳ ᱦᱚᱸ ᱵᱟᱹᱧ ᱵᱮᱱᱟᱣ ᱫᱟᱲᱮᱭᱟᱜᱼᱟ᱾ ᱛᱚ ᱵᱷᱤᱰᱤᱭᱳᱧ ᱵᱮᱱᱟᱣᱟ ᱢᱮᱱᱛᱮ ᱜᱮ ᱢᱚᱱᱮ ᱞᱮᱫ ᱛᱟᱦᱮᱱᱟ, ᱟᱫᱚ ᱵᱚᱛᱚᱨ ᱜᱮ ᱵᱩᱡᱷᱟᱹᱜ ᱠᱟᱱ ᱛᱟᱦᱮᱱᱟ, ᱫᱚᱢᱮ ᱵᱤᱡᱽᱞᱤᱭᱮᱫ ᱛᱟᱦᱮᱱᱟᱭ, ᱛᱚ ᱚᱱᱟ ᱠᱷᱟᱹᱛᱤᱨ ᱵᱷᱤᱰᱤᱭᱳ ᱫᱚ ᱵᱟᱹᱧ ᱵᱮᱱᱟᱣ ᱞᱮᱫ ᱛᱟᱦᱮᱱᱟ᱾ ᱚᱠᱟᱭᱮᱱᱟᱢ? ᱪᱮᱫ? ᱢᱤᱴᱤᱝ ᱠᱚ ᱦᱚᱦᱚᱭᱮᱫᱼᱟ ᱦᱟᱱᱛᱮ ᱨᱮ, ᱪᱟᱞᱟᱜ ᱠᱚ ᱞᱟᱹᱭ ᱟᱠᱟᱫᱼᱟ᱾ ᱥᱮᱛᱟᱜ ᱠᱷᱚᱱᱟᱜ ᱡᱟᱹᱯᱤᱫ ᱠᱷᱟᱹᱞᱤ᱾ ᱚᱠᱟᱨᱮ ᱡᱟᱹᱯᱤᱫ ᱟᱠᱟᱫᱼᱟ? ᱪᱮᱫ ᱮᱢ ᱪᱤᱠᱟᱹᱭᱮᱫᱟ? ᱡᱟᱹᱯᱤᱫ ᱟᱠᱟᱫᱟᱹᱧ᱾ ᱟᱫᱚ ᱫᱩ ᱦᱟᱱᱛᱮ ᱨᱮᱠᱚ ᱦᱚᱦᱚ ᱟᱠᱟᱫᱼᱟ ᱢᱤᱴᱤᱝ᱾ ᱪᱟᱞᱟᱜ ᱟᱹᱧ᱾ ᱫᱩ ᱱᱤᱛᱚᱜ ᱫᱚ? ᱪᱮᱫ ᱯᱮ ᱢᱤᱴᱤᱝ ᱞᱟᱹᱜᱤᱫ ᱛᱮ? ᱤᱧ ᱵᱟᱹᱧ ᱵᱟᱰᱟᱭᱟ᱾ ᱵᱟᱢ ᱵᱟᱰᱟᱭᱟ? ᱞᱟᱹᱭ ᱟᱠᱟᱫ ᱤᱧᱟᱹ ᱠᱚ ᱢᱤᱴᱤᱝ ᱦᱤᱡᱩᱜ ᱢᱮ᱾ ᱟᱨ ᱪᱮᱫ ᱠᱚ ᱪᱚ ᱠᱚ ᱢᱤᱴᱤᱝᱟ ᱱᱩᱠᱩ, ᱴᱷᱤᱠᱟᱹ ᱵᱟᱢ ᱴᱷᱤᱠᱟᱹ ᱫᱟᱲᱮᱭᱟᱜᱼᱟ᱾ ᱠᱩᱲᱤ ᱦᱚᱲᱟᱜ ᱢᱟ ᱫᱤᱱ ᱜᱮ, ᱢᱤᱫ ᱫᱤᱱ ᱵᱟᱨᱥᱤᱧ ᱪᱷᱟᱰᱟ ᱠᱟᱛᱮ ᱫᱤᱱ ᱜᱮ ᱢᱤᱴᱤᱝ, ᱫᱤᱱ ᱜᱮᱢ ᱧᱟᱢ ᱠᱚᱣᱟ᱾ ᱪᱮᱫ ᱠᱚᱪᱚ ᱠᱚ ᱢᱤᱴᱤᱝᱟ, ᱤᱧ ᱢᱟ ᱴᱷᱤᱠᱟᱹ ᱜᱮ ᱵᱟᱹᱧ ᱴᱷᱤᱠᱟᱹ ᱫᱟᱲᱮᱭᱟᱜᱼᱟ᱾ ᱟᱨ ᱥᱚᱸᱜᱮ ᱠᱷᱟᱹᱞᱤ 5-6 ᱢᱤᱱᱤᱴ ᱜᱟᱱ, ᱤᱱᱠᱟᱹ 10 ᱢᱤᱱᱤᱴ ᱜᱟᱱ ᱠᱚ ᱫᱩᱲᱩᱵ ᱜᱚᱫᱟ, ᱦᱩᱭᱮᱱ ᱛᱟᱠᱚᱣᱟ ᱢᱤᱴᱤᱝ, ᱟᱨ ᱦᱩᱭᱱᱟ᱾ ᱟᱨ ᱱᱤᱛᱚᱜ ᱤᱧ ᱚᱱᱛᱮ ᱠᱩᱞᱦᱤ ᱥᱮᱫ ᱤᱧ ᱚᱰᱚᱠ ᱞᱮᱱᱟ, ᱟᱫᱚ ᱚᱱᱛᱮ ᱨᱮᱠᱚ ᱢᱤᱛᱟᱹᱧ ᱠᱟᱱᱟ, ᱞᱟᱹᱭᱮᱫ ᱠᱚ, "ᱵᱟᱹᱦᱩ ᱵᱷᱮᱡᱟ ᱜᱚᱫ ᱠᱟᱭ ᱢᱮ᱾" ᱟᱫᱚ ᱵᱟᱹᱦᱩ ᱫᱚ ᱮᱱᱟᱱ ᱨᱮᱫᱚ ᱠᱚ ᱞᱟᱹᱭ ᱟᱠᱟᱫᱮ ᱜᱮ ᱛᱟᱦᱮᱱᱟ, ᱟᱫᱚ ᱵᱟᱭ ᱪᱟᱞᱟᱣ ᱟᱠᱟᱱᱟ, ᱦᱟᱱᱮ ᱜᱤᱛᱤᱡ ᱟᱠᱟᱱ ᱜᱮᱭᱟ᱾ ᱟᱫᱚ ᱪᱟᱞᱟᱜ ᱢᱮ ᱫᱩ᱾ ᱱᱤᱛᱚᱜ ᱦᱚᱦᱚ ᱠᱚ, ᱤᱧ ᱠᱚ ᱢᱮᱛᱟ ᱟᱠᱟᱫᱤᱧᱟ, ᱵᱟᱠᱷᱟᱱ ᱦᱟᱸᱜ ᱠᱚ ᱞᱟᱹᱭᱟ ᱵᱟᱭ ᱵᱷᱮᱡᱟ ᱞᱮᱫᱮᱭᱟ᱾ ᱡᱩᱫᱤ ᱵᱟᱢ ᱪᱟᱞᱟᱜ ᱠᱷᱟᱱ ᱦᱟᱸᱜ ᱠᱚ ᱞᱟᱹᱭᱟ ᱵᱟᱭ ᱵᱷᱮᱡᱟ ᱞᱮᱫᱮᱭᱟ᱾ ᱟᱫᱚ ᱞᱟᱹᱭ, ᱦᱳᱭ, ᱚᱱᱛᱮ ᱨᱮᱠᱚ ᱧᱟᱢ ᱞᱮᱫᱤᱧᱟ, ᱚᱱᱛᱮ ᱠᱩᱞᱦᱤ ᱥᱮᱫ ᱤᱧ ᱚᱰᱚᱠ ᱞᱮᱱᱟ, ᱟᱫᱚ ᱠᱚ ᱢᱤᱛᱟᱹᱧ ᱠᱟᱱᱟ, "ᱵᱟᱹᱦᱩ ᱵᱷᱮᱡᱟ ᱜᱚᱫ ᱠᱟᱭ ᱢᱮ", ᱞᱟᱹᱭᱮᱫ ᱠᱚ᱾ ᱟᱫᱚ ᱚᱱᱟ ᱠᱷᱟᱹᱛᱤᱨᱤᱧ ᱢᱮᱛᱟᱢ ᱠᱟᱱᱟ᱾ ᱟᱨ ᱵᱟᱠᱷᱟᱱ ᱠᱚ ᱢᱤᱛᱟᱹᱧᱟ ᱦᱟᱸᱜ, ᱞᱟᱹᱭᱟ ᱠᱚ, "ᱢᱮᱛᱟᱫ ᱫᱮᱭᱟᱞᱮ, ᱮᱱᱛᱮ ᱨᱮᱦᱚᱸ ᱵᱟᱭ ᱵᱷᱮᱡᱟ ᱞᱮᱫᱮᱭᱟ᱾" ᱚᱱᱟ ᱠᱷᱟᱹᱛᱤᱨᱤᱧ ᱢᱮᱛᱟᱢ ᱠᱟᱱᱟ, ᱵᱩᱡᱷᱟᱹᱣ? ᱫᱩ ᱪᱟᱞᱟᱣ ᱜᱚᱫᱚᱜ ᱢᱮ᱾ ᱵᱤᱴᱤ ᱧᱮᱞᱮ ᱯᱮ ᱪᱮᱫ ᱮ ᱪᱤᱠᱟᱹ ᱟᱠᱟᱱᱟ᱾ ᱠᱩᱲᱟᱹᱭ ᱧᱟᱢ ᱟᱠᱟᱫ, ᱠᱩᱲᱟᱹᱭ᱾ ᱵᱟᱭ ᱟᱸᱡᱚᱢᱟ, ᱠᱟᱛᱷᱟ ᱵᱟᱭ ᱟᱸᱡᱚᱢᱟ᱾ ᱟᱡᱟᱜ ᱠᱟᱹᱢᱤ ᱨᱮᱱᱟᱜ ᱠᱩᱲᱟᱹᱭ ᱧᱟᱢ ᱟᱠᱟᱫ, ᱟᱡᱟᱜ ᱠᱟᱹᱢᱤ ᱨᱮᱱᱟᱜ᱾ ᱦᱚᱸ, ᱛᱚᱞᱮᱫ ᱜᱮᱭᱟᱞᱮ᱾ ᱚᱠᱟᱨᱮ ᱵᱟᱡᱟᱣᱮᱱᱟ? ᱫᱟᱹᱲ ᱠᱟᱛᱮ ᱪᱟᱞᱟᱜ ᱠᱟᱱᱟ, ᱢᱮᱛᱟᱭ ᱠᱟᱹᱱᱟᱹᱧ, "ᱟᱞᱚᱢ ᱪᱟᱞᱟᱜᱼᱟ, ᱠᱩᱞᱦᱤ ᱟᱞᱚᱢ ᱪᱟᱞᱟᱜᱼᱟ᱾" ᱫᱟᱹᱲ ᱠᱟᱛᱮ ᱪᱟᱞᱟᱜ ᱟᱢ ᱫᱚ ᱪᱮᱞᱮ ᱦᱚᱨᱚᱵᱚᱨᱚ ᱵᱟᱢ ᱟᱸᱡᱚᱢ ᱫᱟ? ᱛᱚᱞᱮᱫ ᱢᱮᱭᱟᱹᱧ, ᱛᱷᱤᱨᱩᱜ ᱢᱮ᱾ ᱪᱟᱵᱟᱜ, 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 ᱛᱷᱤᱨᱩᱜ ᱢᱮ᱾ ᱟᱨ ᱠᱟᱡᱟᱜ ᱵᱟᱹᱧ ᱛᱚᱞ ᱢᱮᱭᱟ᱾ ᱛᱷᱤᱨᱩᱜ ᱢᱮ᱾ ᱟᱨ ᱵᱟᱹᱧ ᱡᱚᱴᱮᱫᱮᱫ ᱛᱟᱢ ᱫᱚ᱾ ᱵᱟᱹᱧ ᱡᱚᱴᱮᱫᱮᱫ ᱛᱟᱢ ᱫᱚ᱾ ᱪᱮᱞᱮ ᱢᱟᱥᱮ ᱱᱤᱛᱚᱜ ᱜᱮ ᱛᱤ ᱠᱚ ᱨᱟᱹᱯᱩᱫ ᱩᱛᱟᱹᱨ ᱠᱚᱜ ᱛᱟᱢᱟ ᱦᱩᱱᱟᱹᱝ᱾ ᱤᱧ ᱱᱤᱛᱚᱜ ᱚᱛ ᱨᱮ ᱥᱚᱦᱚᱨ ᱢᱤᱱᱟᱹᱧᱟ᱾ ᱚᱛ ᱨᱮ? ᱛᱤᱥ? ᱵᱤᱴᱤ ᱫᱚ ᱟᱡᱟᱜ ᱠᱟᱹᱢᱤ ᱨᱮᱱᱟᱜ ᱠᱩᱲᱟᱹᱭ ᱧᱟᱢ ᱠᱟᱜᱼᱟ, ᱠᱟᱹᱢᱤ ᱨᱮᱱᱟᱜ᱾ ᱠᱷᱮᱞ ᱠᱟᱱ ᱛᱟᱦᱮᱱᱟ, ᱠᱩᱞᱦᱤ ᱥᱮᱫ ᱨᱮ ᱫᱟᱹᱲ ᱠᱟᱛᱮ ᱪᱟᱞᱟᱜ ᱠᱟᱱ ᱛᱟᱦᱮᱱᱟ ᱦᱚᱨᱚᱵᱚᱨᱚ ᱠᱷᱮᱞ ᱵᱟᱠᱷᱨᱟ, ᱵᱷᱤᱸᱫᱟᱹᱲ ᱮᱱᱟᱭ᱾ ᱯᱩᱨᱟᱹ ᱵᱟᱡᱟᱣ ᱟᱠᱟᱱᱟ, ᱢᱟᱭᱟᱝ ᱛᱟᱭ ᱡᱚᱨᱚᱜ ᱠᱟᱱᱟ᱾ ᱟᱭᱳ᱾ ᱛᱤ ᱠᱚᱛᱟᱢ ᱨᱟᱹᱯᱩᱫ, ᱟᱫᱚ ᱵᱟᱭ ᱠᱟᱹᱲᱵᱩᱝᱚᱜ ᱛᱟᱢᱟ ᱱᱚᱝᱠᱟ ᱦᱟᱸᱜ ᱧᱮᱞ ᱢᱮ᱾ ᱛᱤ ᱛᱟᱢ ᱵᱟᱭ ᱠᱟᱹᱲᱵᱩᱝᱚᱜᱼᱟ ᱟᱫᱚ᱾ ᱵᱟᱭ ᱠᱟᱹᱲᱵᱩᱝᱚᱜᱼᱟ᱾ ᱚᱱᱮ ᱚᱱᱠᱟ ᱨᱮᱜᱮ ᱛᱟᱦᱮᱱ ᱛᱟᱢᱟ ᱛᱤ ᱦᱚᱸ᱾ ᱤᱧᱟᱹᱜ ᱠᱟᱹᱢᱤ ᱢᱮᱱᱟᱜᱼᱟ ᱟᱹᱰᱤ ᱜᱟᱱ᱾ ᱱᱤᱛᱚᱜ ᱫᱚ ᱯᱩᱨᱟᱹᱭ ᱥᱚᱦᱟ ᱠᱚᱜᱼᱟ ᱟᱫᱚ ᱡᱟᱹᱨᱤᱭᱟᱹ ᱦᱚᱸ᱾ ᱛᱤ ᱛᱟᱢ ᱫᱚ ᱵᱟᱭ ᱠᱟᱹᱲᱵᱩᱝᱚᱜᱼᱟ ᱵᱤᱴᱤ᱾ ᱟᱢ ᱫᱚ ᱪᱮᱫᱟᱜ ᱠᱟᱛᱷᱟ ᱵᱟᱢ ᱟᱸᱡᱚᱢᱟ ᱞᱟᱹᱭ ᱢᱮᱥᱮ? ᱠᱟᱛᱷᱟ ᱪᱮᱫᱟᱜ ᱵᱟᱢ ᱟᱸᱡᱚᱢᱟ? ᱚᱠᱟᱛᱮᱢ ᱪᱟᱞᱟᱜ ᱠᱟᱱ ᱛᱟᱦᱮᱱᱟ ᱦᱚᱨᱚᱵᱚᱨᱚ? ᱢᱮᱛᱟᱭ ᱠᱟᱹᱱᱟᱹᱧ ᱠᱩᱞᱦᱤ ᱟᱞᱚᱢ ᱪᱟᱞᱟᱜᱼᱟ᱾ ᱥᱤᱛᱩᱝ ᱠᱟᱱᱟ ᱪᱮᱫ ᱞᱮᱠᱟ ᱫᱟᱹᱲ ᱟᱛᱮ ᱪᱟᱞᱟᱜ᱾ ᱛᱟᱞᱟ ᱠᱩᱞᱦᱤ ᱨᱮ᱾ ᱨᱟᱜ ᱠᱮᱫ ᱫᱚᱢᱮ᱾ ᱜᱟᱨᱡᱟᱜ ᱠᱟᱱᱟ, ᱚᱠᱚᱭ ᱵᱟᱠᱚ ᱛᱟᱦᱮᱱ᱾ ᱪᱮᱞᱮ ᱢᱟᱥᱮ ᱮᱠᱞᱟ ᱨᱮ, ᱮᱠᱞᱟ ᱨᱮᱢ ᱵᱷᱤᱸᱫᱟᱹᱲ ᱠᱟᱱᱟ᱾ ᱩᱱᱤ ᱜᱤᱫᱽᱨᱟᱹ ᱞᱮᱠᱟᱢ ᱨᱟᱜᱮᱜᱼᱟ ᱥᱮ? ᱩᱱᱤ ᱜᱤᱫᱽᱨᱟᱹ ᱨᱟᱜ ᱨᱟᱜ ᱛᱮ ᱞᱟᱸᱫᱟᱭ ᱫᱟᱭ ᱥᱮ? ᱢᱟᱥᱮ, ᱢᱟᱥᱮ ᱟᱢ᱾ ᱢᱟᱥᱮ, ᱢᱟᱥᱮ᱾ ᱦᱮᱸ, ᱦᱮᱸ, ᱦᱮᱸ᱾ ᱢᱟᱥᱮ, ᱢᱟᱥᱮ, ᱚᱱᱠᱟ ᱨᱟᱜᱽ ᱢᱮ᱾ ᱢᱟ᱾ ᱪᱟᱵᱟᱜ ᱛᱟᱢᱟ, ᱴᱷᱤᱠ ᱜᱮ᱾ ᱪᱟᱵᱟᱜ ᱛᱟᱢᱟ᱾ ᱪᱮᱞᱮ ᱵᱮᱥ ᱮᱱ ᱛᱟᱢᱟ? ᱩᱭᱩᱭᱮᱱ ᱫᱚᱢ, ᱨᱟᱵᱟᱝ ᱮᱫ ᱢᱮᱭᱟ? ᱢᱟᱥᱮ ᱫᱮᱠᱷᱟᱣ ᱢᱮ, ᱱᱤᱛᱚᱜ ᱵᱮᱥ ᱮᱱᱟ ᱥᱮ ᱵᱟᱝ? ᱫᱮᱠᱷᱟᱣ ᱢᱮ ᱫᱮ᱾ ᱫᱮ ᱥᱮ᱾ ᱫᱮ, ᱫᱮᱠᱷᱟᱣ ᱧᱚᱜ ᱢᱮ ᱫᱮ᱾ ᱵᱟᱢ ᱫᱮᱠᱷᱟᱣᱟ ᱛᱚ? ᱰᱟᱠᱛᱚᱨ ᱚᱲᱟᱜ ᱞᱮ ᱤᱫᱤ ᱢᱮᱭᱟ, ᱪᱚᱞᱚ᱾ ᱪᱚ᱾ ᱦᱟᱹᱱᱤ ᱧᱮᱞ ᱢᱮ, ᱦᱟᱱᱛᱮ ᱨᱮ ᱵᱤᱴᱤ ᱦᱟᱹᱱᱤ᱾ ᱚᱠᱟᱛᱮ ᱫᱟᱹᱲᱮᱜᱼᱟᱭ? ᱦᱮᱭ᱾ ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱟᱫᱚ ᱧᱮᱞ ᱴᱷᱤᱠᱟᱹ ᱠᱟᱜ ᱢᱮ᱾ ᱧᱩᱛᱩᱢ ᱛᱟᱢ ᱪᱮᱫ ᱵᱤᱴᱤ? ᱪᱮᱫ ᱛᱟᱢ ᱧᱩᱛᱩᱢ? ᱪᱮᱫ ᱧᱩᱛᱩᱢ ᱛᱟᱢ? ᱱᱚᱰᱮ ᱪᱤᱠᱟᱹ ᱠᱟᱱ ᱛᱮ? ᱦᱮᱭ, ᱚᱠᱚᱭ ᱥᱟᱞᱟᱜ ᱮᱢ ᱦᱮᱡ ᱟᱠᱟᱱᱟ? ᱚᱠᱚᱭ ᱥᱟᱞᱟᱜ ᱦᱮᱡ ᱟᱠᱟᱱ ᱛᱮ? ᱟᱡ ᱵᱩᱲᱦᱤ ᱥᱟᱞᱟᱜ ᱢᱮᱨᱚᱢ ᱥᱟᱞᱟᱜ᱾ ᱦᱮᱸ᱾ ᱟᱢ ᱢᱟᱥᱮ ᱦᱮᱢᱮ ᱢᱮ, ᱢᱟᱥᱮ ᱦᱮᱢᱮ ᱫᱟᱲᱮᱭᱟᱢ ᱥᱮ ᱵᱟᱝ? ᱪᱮᱫ ᱞᱮᱠᱟ ᱠᱩᱥᱤ ᱜᱚᱫ ᱱᱟ᱾ ᱚᱱᱮ ᱢᱚᱪᱟ ᱨᱮ ᱪᱤᱠᱟᱹ ᱠᱟᱱᱟ? ᱫᱮᱞᱟ ᱴᱤᱭᱟ ᱵᱚᱲᱟᱜ, ᱫᱮᱞᱟ᱾ ᱫᱮᱞᱟ ᱴᱤᱭᱟ ᱵᱚᱲᱟᱜ ᱞᱟᱝ ᱪᱟᱞᱟᱜᱼᱟ᱾ ᱟᱵᱚ ᱚᱲᱟᱜ ᱞᱟᱝ ᱪᱟᱞᱟᱜᱼᱟ, ᱦᱳᱭ᱾ ᱡᱟᱦᱟᱸᱭ ᱥᱟᱞᱟᱜ ᱜᱮ ᱵᱟᱭ ᱤᱭᱟᱹ ᱵᱟᱲᱟᱜᱼᱟ᱾ ᱫᱮᱞᱟ ᱟᱵᱚ ᱚᱲᱟᱜ ᱞᱟᱝ ᱪᱟᱞᱟᱜᱼᱟ, ᱟᱵᱚ ᱚᱲᱟᱜ, ᱦᱳᱭ᱾ ᱟᱨ ᱟᱢ ᱵᱩᱲᱦᱤ ᱵᱟᱹᱜᱤᱭᱟᱢ ᱠᱟᱱᱟᱭ᱾ ᱢᱮᱴᱳ, ᱢᱮᱴᱳ, ᱢᱮᱴᱳ᱾ ᱱᱤᱛᱚᱜ ᱠᱚᱭᱚᱜ᱾ ᱢᱮᱴᱳ, ᱢᱮᱴᱳ᱾ ᱪᱮᱫ ᱞᱮ, ᱪᱮᱫ? ᱢᱮᱴᱳ᱾ ᱪᱮᱫ ᱞᱮᱠᱟᱭ ᱢᱤᱫ ᱫᱟ? ᱢᱮᱴᱳ᱾ ᱦᱮᱸ, ᱢᱮᱴᱳ᱾ ᱢᱮᱴᱳ᱾ ᱫᱟᱠᱟᱢ ᱡᱚᱢ ᱠᱮᱜᱼᱟ? ᱫᱟᱠᱟᱢ ᱡᱚᱢ ᱠᱮᱜᱼᱟ? ᱢᱮᱴᱳ᱾ ᱫᱮᱞᱟ ᱢᱤᱴᱷᱩ᱾ ᱤᱫᱤ ᱢᱮ᱾ ᱦᱮᱴ ᱜᱮᱨᱤᱧ᱾ ᱟᱪᱪᱷᱟ, ᱛᱤ ᱤᱭᱟᱹ ᱢᱮ᱾ ᱦᱮᱴ ᱜᱮᱜᱮᱨᱟ᱾ ᱵᱟᱭ ᱜᱮᱨ ᱢᱮ᱾ ᱟᱢ᱾ ᱢᱤᱴᱩ᱾ ᱫᱮᱞᱟ, ᱦᱤᱡᱩᱜ ᱢᱮ, ᱫᱮᱞᱟ᱾ ᱫᱮᱞᱟ᱾ ᱤᱧ ᱴᱷᱮᱱ ᱫᱚ ᱵᱚᱛᱚᱨᱚᱜ ᱠᱟᱱᱟ᱾ ᱵᱚᱛᱚᱨᱚᱜ ᱠᱟᱱᱟ᱾ ᱪᱮᱫ ᱞᱮᱠᱟ ᱵᱟᱢ ᱧᱮᱞᱮ ᱠᱟᱱᱟ? ᱫᱮᱞᱟ᱾ ᱢᱟ, ᱥᱟᱢᱟᱝ ᱢᱮ᱾ ᱢᱤᱴᱩ, ᱫᱮᱞᱟ, ᱢᱤᱴᱩ᱾ ᱮ ᱢᱤᱴᱩ, ᱪᱮᱫ ᱮᱢ ᱡᱚᱢ ᱠᱮᱫᱟ? ᱪᱮᱫ ᱮᱢ ᱡᱚᱢ ᱠᱮᱫᱟ, ᱢᱤᱴᱩ? ᱦᱮᱸ? ᱪᱮᱫ ᱞᱟᱹᱭᱮᱫᱼᱟ ᱩᱱᱤ? ᱢᱤᱴᱩ᱾ ᱫᱮᱞᱟ᱾ ᱟᱢᱟᱜ ᱛᱤᱨᱮ ᱦᱤᱡᱩᱜ ᱞᱟᱹᱜᱤᱫ? ᱦᱮᱸ, ᱢᱟᱥᱮ ᱟᱢ ᱚᱱᱠᱟᱭ ᱢᱮ᱾ ᱢᱤᱴᱩ᱾ ᱢᱤᱴᱩ, ᱢᱟᱥᱮ ᱵᱷᱟᱜᱮ ᱱᱟ, ᱟᱢ ᱥᱟᱵᱮ ᱢᱮ ᱢᱟᱥᱮ, ᱢᱤᱴᱩ ᱥᱟᱵᱮ ᱢᱮ᱾ ᱢᱤᱴᱩ ᱟᱢᱟᱜ ᱛᱤᱨᱮ ᱟᱹᱜᱩᱭ ᱢᱮ᱾ ᱦᱮᱸ, ᱪᱮᱫ ᱜᱮᱨ ᱢᱮᱱᱟᱭ ᱜᱮ? ᱪᱮᱫ? ᱴᱟᱭᱤᱢ ᱱᱤᱛᱚᱜ ᱦᱩᱭᱩᱜ ᱠᱟᱱᱟ 7 ᱵᱟᱡᱮ᱾ ᱟᱨ ᱯᱩᱨᱟᱹᱭ ᱫᱟᱜᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱥᱚᱠᱛᱚ ᱦᱩᱰᱩᱨ ᱟᱛᱮ ᱫᱟᱜᱮᱜᱼᱟ, ᱯᱩᱨᱟᱹ ᱦᱚᱭᱮᱜᱼᱟᱭ᱾ ᱟᱨ ᱯᱩᱨᱟᱹ ᱟᱹᱰᱤ ᱥᱚᱠᱛᱚ ᱫᱟᱜ ᱦᱤᱡᱩᱜ ᱠᱟᱱᱟ, ᱯᱮ ᱧᱮᱞ ᱫᱟ ᱯᱩᱨᱟᱹ ᱵᱤᱡᱽᱞᱤᱭᱮᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 7 ᱵᱟᱡᱮ᱾ ᱯᱩᱨᱟᱹ ᱟᱹᱰᱤ ᱥᱚᱠᱛᱚ ᱜᱮ ᱫᱟᱜᱮᱜᱼᱟ᱾ ᱟᱨ ᱯᱩᱨᱟᱹ ᱵᱤᱡᱽᱞᱤᱭᱮᱜᱼᱟ᱾ ᱪᱮᱫ ᱮᱢ ᱞᱟᱹᱭᱟ? ᱩᱛᱩ ᱪᱚᱸᱫᱟᱭ ᱢᱮ, ᱟᱨ ᱵᱟᱹᱦᱩ ᱫᱚ ᱱᱚᱜᱼᱚᱭ ᱫᱟᱠᱟ ᱱᱤᱛᱚᱜ ᱪᱚᱸᱫᱟ ᱟᱠᱟᱫᱼᱟᱭ᱾ ᱦᱩᱭ ᱟᱠᱟᱱᱟ, ᱤᱥᱤᱱ ᱟᱠᱟᱱᱟ᱾ ᱟᱨ ᱫᱟᱠᱟ ᱫᱚ ᱤᱥᱤᱱ ᱟᱠᱟᱱᱟ᱾ ᱦᱟᱱᱛᱮ ᱵᱟᱦᱨᱮ ᱥᱮᱫ ᱨᱮ ᱛᱟᱦᱮᱸ ᱞᱮᱱᱟ ᱫᱟᱠᱟ ᱫᱚ, ᱪᱚᱸᱫᱟ ᱞᱮᱫᱼᱟ ᱚᱱᱛᱮ ᱨᱮ᱾ ᱟᱫᱚ ᱱᱚᱜᱼᱚᱭ ᱪᱩᱞᱦᱟᱹ ᱥᱚᱢᱮᱛ ᱱᱚᱜᱼᱚᱭ ᱡᱚᱛᱚ ᱛᱩᱞ ᱟᱹᱜᱩ ᱟᱠᱟᱫ ᱦᱟᱱᱛᱮ ᱠᱷᱚᱱᱟᱜ᱾ ᱦᱟᱱᱛᱮ ᱨᱮᱜᱮ ᱪᱚᱸᱫᱟ ᱞᱮᱫᱼᱟᱭ᱾ ᱟᱫᱚ ᱯᱩᱨᱟᱹ ᱦᱚᱭ ᱦᱮᱡ ᱮᱱᱟ ᱴᱟᱴᱠᱟ ᱜᱮ᱾ ᱟᱨ ᱱᱚᱜᱼᱚᱭ ᱛᱩᱞ ᱟᱹᱜᱩ ᱟᱠᱟᱫ ᱪᱩᱞᱦᱟᱹ ᱥᱚᱢᱮᱛ᱾ ᱫᱟᱠᱟ ᱫᱚ ᱤᱥᱤᱱ ᱟᱠᱟᱱᱟ, ᱱᱤᱛᱚᱜ ᱩᱛᱩ ᱦᱟᱸᱜ ᱪᱚᱸᱫᱟᱭ ᱞᱟᱹᱜᱤᱫ ᱱᱟ᱾ ᱟᱨ ᱴᱟᱴᱠᱟ ᱜᱮ ᱦᱚᱭ ᱠᱮᱜᱼᱟᱭ᱾ ᱮᱱᱟᱝ ᱦᱚᱸ ᱨᱤᱢᱤᱞ ᱦᱚᱸ ᱵᱟᱭ ᱴᱷᱤᱠᱟᱹᱜ ᱠᱟᱱ ᱛᱟᱦᱮᱱᱟ ᱡᱮ ᱨᱤᱢᱤᱞ ᱟᱠᱟᱫ ᱢᱮᱱᱛᱮ, ᱨᱤᱢᱤᱞ ᱦᱚᱸ ᱵᱟᱭ ᱴᱷᱤᱠᱟᱹᱜ ᱠᱟᱱ ᱛᱟᱦᱮᱱᱟ᱾ ᱴᱟᱴᱠᱟ ᱜᱮ ᱨᱤᱢᱤᱞ ᱦᱮᱡ ᱮᱱᱟ, ᱴᱟᱴᱠᱟ ᱜᱮ ᱫᱟᱜ ᱦᱮᱡ ᱮᱱᱟ᱾ ᱟᱨ ᱯᱩᱨᱟᱹ ᱦᱚᱭ ᱟᱛᱮ ᱫᱟᱜᱮᱜᱼᱟ ᱱᱤᱛᱚᱜ᱾ ᱟᱨ ᱦᱟᱱᱛᱮ ᱚᱲᱟᱜ ᱨᱮᱦᱚᱸ ᱫᱟᱜ ᱡᱚᱨᱚᱜ ᱠᱟᱱᱟ ᱥᱮ ᱪᱮᱫ ᱦᱟᱸᱜ ᱯᱩᱨᱟᱹ᱾ ᱟᱨ ᱛᱤᱨᱯᱚᱞ ᱞᱟᱜᱟᱣ ᱠᱟᱱᱟ ᱛᱮᱦᱮᱧ ᱫᱚ, ᱵᱮᱥ ᱛᱤᱨᱯᱚᱞ᱾ ᱵᱟᱭ ᱡᱚᱨᱚᱜᱼᱟ ᱯᱟᱞᱮ ᱛᱮᱦᱮᱧ ᱫᱚ᱾ ᱛᱮᱦᱮᱧ ᱦᱚᱸ ᱯᱩᱨᱟᱹ ᱫᱟᱜ ᱡᱚᱨᱚᱭᱮᱱᱟ ᱟᱞᱮᱭᱟᱜ ᱨᱩᱢ ᱨᱮ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱤᱧ ᱢᱚᱱᱮᱭᱮᱫ ᱛᱟᱦᱮᱱᱟ ᱵᱟᱭ ᱡᱚᱨᱚᱜᱼᱟ ᱯᱟᱞᱮ, ᱛᱤᱨᱯᱚᱞ ᱞᱮ ᱞᱟᱜᱟᱣ ᱠᱟᱜᱼᱟ, ᱢᱮᱱᱠᱷᱟᱱ ᱯᱩᱨᱟᱹ ᱡᱚᱨᱚᱭᱮᱱᱟ᱾ ᱱᱚᱛᱮ ᱨᱮ ᱵᱟᱹᱦᱩ ᱯᱩᱨᱟᱹ ᱪᱷᱩᱴᱟᱹᱣ ᱟᱠᱟᱱᱟ᱾ ᱢᱟᱲᱟᱝ ᱠᱷᱚᱱᱤᱧ ᱢᱮᱛᱟᱢ ᱠᱟᱱᱟ, ᱪᱚ ᱧᱮᱞ ᱟᱹᱜᱩᱭᱟᱞᱟᱝ, ᱵᱟᱭ ᱡᱚᱨᱚᱜᱼᱟ, ᱵᱟᱭ ᱡᱚᱨᱚᱜᱼᱟ᱾ ᱟᱫᱚ ᱚᱠᱚᱭ ᱵᱟᱲᱟᱭᱟ ᱦᱟᱸᱜ ᱡᱚᱨᱚᱜᱼᱟ ᱢᱮᱱᱛᱮ᱾ ᱛᱤᱨᱯᱚᱞ ᱞᱟᱜᱟᱣ ᱟᱠᱟᱱᱟ, ᱵᱮᱥ ᱛᱤᱨᱯᱚᱞ᱾ ᱮᱱᱠᱷᱟᱱ ᱫᱚ ᱵᱟᱭ ᱪᱤᱠᱟᱹᱜᱼᱟ᱾ ᱱᱚᱣᱟ ᱯᱩᱨᱟᱹ ᱛᱚᱸᱵᱟᱭᱮᱱᱟ ᱫᱟᱜ ᱱᱚᱣᱟ᱾ ᱩᱱᱟᱹᱜ ᱡᱳᱨ ᱜᱮ ᱫᱟᱜ ᱠᱮᱫ ᱟᱨ ᱱᱚᱛᱮ ᱫᱚ ᱵᱟᱭ ᱡᱚᱨᱚ ᱞᱮᱱᱟ ᱛᱮᱦᱮᱧ ᱫᱚ, ᱱᱚᱣᱟ ᱫᱷᱟᱨᱮ ᱫᱚ ᱵᱟᱭ ᱡᱚᱨᱚ ᱞᱮᱱᱟ, ᱱᱚᱣᱟ ᱫᱷᱟᱨᱮ ᱡᱚᱨᱚᱭᱮᱱᱟ, ᱱᱚᱜᱼᱚ ᱱᱚᱣᱟ ᱛᱟᱞᱟ ᱯᱟᱥᱴᱟ ᱥᱮᱫ ᱛᱮ ᱯᱩᱨᱟᱹ ᱡᱚᱨᱚᱭᱮᱱᱟ ᱱᱚᱝᱠᱟ ᱛᱮ᱾ ᱚᱱᱟ ᱫᱟᱜ ᱫᱩᱞ ᱜᱤᱰᱤ ᱠᱟᱜ ᱢᱮᱥᱮ᱾ ᱟᱹᱞᱤᱧ ᱫᱚᱞᱤᱧ ᱢᱚᱱᱮ ᱡᱚᱝ ᱠᱟᱱᱟ ᱛᱮᱦᱮᱧ ᱫᱚ ᱦᱟᱸᱜ ᱫᱟᱜ ᱫᱚ ᱵᱟᱭ ᱡᱚᱨᱚᱜᱼᱟ ᱦᱟᱸᱜ ᱱᱚᱣᱟ ᱨᱩᱢ ᱨᱮᱫᱚ᱾ ᱪᱮᱫᱟᱜ ᱥᱮ ᱛᱤᱨᱯᱚᱞ ᱞᱟᱜᱟᱣ ᱠᱟᱱᱟ ᱥᱮ, ᱵᱮᱥ ᱛᱤᱨᱯᱚᱞ ᱞᱟᱜᱟᱣ ᱠᱟᱱᱟ, ᱢᱟᱲᱟᱝ ᱢᱟ ᱚᱲᱮᱡ ᱛᱤᱨᱯᱚᱞ ᱞᱟᱜᱟᱣ ᱞᱮᱱᱟ ᱥᱮ, ᱟᱨ ᱛᱮᱦᱮᱧ ᱫᱚ ᱯᱩᱨᱟᱹ ᱵᱮᱥ ᱛᱤᱨᱯᱚᱞ ᱞᱟᱜᱟᱣ ᱠᱟᱜ ᱛᱟᱦᱮᱱᱟ ᱵᱟᱵᱟ᱾ ᱟᱫᱚ ᱤᱧ ᱞᱟᱹᱭ ᱯᱟᱞᱮ ᱵᱟᱭ ᱡᱚᱨᱚᱜᱼᱟ, ᱟᱫᱚ ᱢᱮᱱᱠᱷᱟᱱ ᱪᱤᱠᱟᱹᱭᱮᱱᱟ, ᱚᱴᱟᱜ ᱮᱱᱟ ᱥᱮ ᱪᱤᱠᱟᱹᱭᱮᱱᱟ, ᱯᱩᱨᱟᱹ ᱡᱚᱨᱚᱭᱮᱱᱟ ᱛᱮᱦᱮᱧ᱾ ᱟᱨ ᱪᱮᱫ ᱮᱢ ᱪᱤᱠᱟᱹ ᱫᱟᱲᱮᱭᱟᱜᱼᱟ, ᱯᱩᱨᱟᱹ ᱟᱹᱰᱤ ᱥᱚᱠᱛᱚᱭ ᱫᱟᱜ ᱠᱮᱜᱼᱟ ᱛᱮᱦᱮᱧ᱾ ᱟᱨ ᱫᱟᱜ ᱠᱚᱫᱚ ᱡᱚᱛᱚ ᱞᱤᱧ ᱞᱩ ᱟᱸᱡᱮᱫ ᱠᱮᱜᱼᱟ᱾ ᱛᱚ ᱱᱤᱛᱚᱜ ᱫᱚ ᱵᱟᱹᱦᱩ ᱫᱚ ᱩᱛᱩᱭ ᱪᱚᱸᱫᱟᱭᱮᱜᱼᱟ᱾ ᱛᱚ ᱡᱟᱹᱯᱩᱫ ᱡᱟᱹᱯᱩᱫ ᱛᱮᱦᱮᱧ ᱫᱚ ᱪᱮᱫ ᱩᱛᱩᱭᱮᱜᱼᱟ? ᱪᱮᱫ ᱮᱢ ᱩᱛᱩᱭᱮᱜᱼᱟ? ᱟᱹᱞᱩ, ᱟᱹᱞᱩ, ᱵᱮᱸᱜᱟᱲ᱾ ᱵᱮᱸᱜᱟᱲ, ᱠᱚᱦᱚᱸᱰᱟ᱾ ᱟᱨ ᱛᱮᱦᱮᱧ ᱫᱚ ᱚᱲᱟᱜ ᱵᱷᱤᱛᱤᱨ ᱨᱮ ᱪᱩᱞᱦᱟᱹ ᱞᱮ ᱛᱩᱞ ᱟᱹᱜᱩ ᱟᱠᱟᱫᱼᱟ, ᱱᱚᱛᱮ ᱨᱮᱜᱮ ᱪᱚᱸᱫᱟ ᱦᱩᱭᱩᱜ ᱠᱟᱱᱟ᱾ ᱚᱱᱛᱮ ᱨᱮ ᱫᱟᱜ ᱫᱚᱭ ᱛᱷᱤᱨ ᱟᱠᱟᱫᱼᱟ ᱱᱤᱛᱚᱜ ᱫᱚ, ᱯᱩᱨᱟᱹ ᱛᱷᱤᱨ ᱪᱟᱵᱟ ᱜᱚᱫ ᱠᱮᱜᱼᱟ ᱫᱟᱜ ᱠᱚᱫᱚ, ᱱᱤᱛᱚᱜ ᱫᱚ ᱵᱟᱭ ᱡᱚᱨᱚᱭᱮᱜᱼᱟ᱾ ᱟᱫᱚ ᱮᱱᱟᱝ ᱨᱮᱜᱮ ᱱᱚᱛᱮ ᱛᱩᱞ ᱟᱹᱜᱩ ᱟᱠᱟᱫ ᱪᱩᱞᱦᱟᱹ ᱫᱚ᱾ ᱦᱳᱭ, ᱟᱨᱚ ᱴᱟᱴᱠᱟ ᱦᱮᱡ ᱮᱢᱟᱱᱟ, ᱦᱩᱰᱩᱨᱮᱜᱼᱟ ᱱᱤᱛᱚᱜ ᱫᱚ᱾ ᱟᱨ ᱴᱷᱤᱠ ᱜᱮᱭᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱟᱭ ᱵᱟᱭ, ᱵᱟᱭ ᱵᱟᱭ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱴᱷᱤᱠ ᱜᱮᱭᱟ᱾ ᱡᱚᱛᱚ ᱠᱚ ᱥᱟᱹᱜᱩᱱ ᱧᱤᱫᱟᱹ᱾ ᱟᱨ ᱵᱚᱱ ᱧᱟᱯᱟᱢᱟ ᱜᱟᱯᱟ᱾